ᱟᱹᱰᱤ ᱡᱟᱠ ᱡᱚᱢᱚᱠ ᱠᱟᱛᱮ ᱠᱚᱨᱚᱢ ᱯᱩᱡᱟ ᱠᱚ ᱢᱟᱱᱟᱣ ᱠᱮᱫᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱮᱣᱥᱨᱤ ᱴᱤᱵᱷᱤ ᱴᱚᱞᱟ ᱟᱛᱳ ᱨᱮ᱾ ᱡᱟᱣ ᱥᱮᱨᱢᱟ ᱜᱮ ᱚᱱᱟ ᱟᱛᱳ ᱨᱮ ᱠᱟᱨᱟᱢ ᱯᱩᱡᱟ ᱠᱚ ᱢᱟᱱᱟᱣᱟ᱾ ᱠᱟᱨᱟᱢ ᱜᱚᱸᱥᱟᱭ ᱫᱚ ᱩᱯᱟᱹᱥ ᱛᱟᱦᱮᱸ ᱠᱟᱛᱮ ᱢᱚᱱ ᱯᱷᱟᱨᱪᱟ ᱠᱟᱛᱮ ᱠᱚ ᱵᱚᱸᱜᱟ ᱵᱩᱨᱩᱭ ᱠᱟᱱᱛᱮ ᱡᱷᱚᱛᱚ ᱦᱚᱲ ᱜᱮ ᱵᱚᱸᱜᱟ ᱵᱩᱨᱩ ᱨᱮ ᱱᱟᱯᱟᱭ ᱠᱚ ᱟᱴᱠᱟᱨ ᱟᱠᱟᱫᱟ᱾ ᱛᱤᱦᱤᱧ ᱫᱚ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱠᱚᱨᱚᱢ ᱯᱩᱡᱟᱹ ᱦᱩᱭᱩᱜ ᱠᱟᱱᱟ᱾ ᱚᱱᱟ ᱠᱚᱨᱚᱢ ᱯᱩᱡᱟᱹ ᱫᱚᱠᱚ ᱠᱚᱨᱟᱣᱮᱫ ᱠᱟᱱᱟ ᱞᱳᱦᱟᱲᱟ ᱜᱟᱛᱟᱠ ᱨᱮᱱ ᱦᱚᱲ ᱟᱨ ᱳᱨᱟᱣ ᱜᱟᱛᱟᱠ ᱨᱮᱱ ᱦᱚᱲ ᱠᱚ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱡᱟᱦᱟᱸ ᱫᱚ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱫᱮᱣᱥᱨᱤ ᱴᱤᱵᱷᱤ ᱴᱚᱞᱟ ᱴᱚᱴᱷᱟ ᱨᱮ, ᱚᱸᱰᱮ ᱦᱚᱸ ᱢᱤᱫ ᱠᱚᱨᱚᱢ ᱯᱩᱡᱟᱹ ᱠᱚ ᱠᱚᱨᱟᱣ ᱠᱮᱫᱟ᱾ ᱵᱟᱲᱟᱭᱚᱜ ᱠᱟᱱᱟ, ᱱᱤᱭᱟᱹ ᱢᱟᱲᱟᱝ ᱥᱮᱨᱢᱟ ᱠᱚᱨᱮ ᱡᱟᱦᱟᱸ ᱞᱮᱠᱟ ᱚᱱᱟ ᱠᱚᱨᱚᱢ ᱯᱩᱡᱟᱹ ᱨᱮ ᱡᱟᱠ ᱡᱚᱢᱚᱠ ᱟᱛᱮ ᱦᱩᱭᱩᱜ ᱠᱟᱱ ᱛᱟᱦᱮᱸᱫ, ᱚᱱᱟ ᱠᱷᱚᱱ ᱱᱤᱭᱟᱹ ᱥᱮᱨᱢᱟ ᱫᱚ ᱟᱹᱰᱤ ᱛᱮᱫ ᱜᱮ ᱡᱟᱠ ᱡᱚᱢᱚᱠ ᱟᱛᱮ ᱚᱱᱟ ᱠᱚᱨᱚᱢ ᱯᱩᱡᱟᱹ ᱫᱚᱠᱚ ᱢᱟᱱᱟᱣ ᱠᱮᱫᱟ᱾ ᱱᱚᱣᱟ ᱦᱚᱸ ᱵᱟᱰᱟᱭᱚᱜ ᱠᱟᱱᱟ, ᱠᱚᱨᱚᱢ ᱯᱩᱡᱟᱹ ᱫᱚ ᱮᱴᱟᱜ ᱮᱴᱟᱜ ᱯᱩᱡᱟᱹ ᱠᱷᱚᱱ ᱟᱹᱰᱤ ᱱᱟᱭ ᱱᱟᱯᱟᱭ ᱛᱮᱠᱚ ᱠᱚᱨᱟᱣᱮᱫ ᱠᱟᱱᱟ᱾ ᱪᱮᱫᱟᱜ ᱥᱮ ᱠᱚᱨᱚᱢ ᱯᱩᱡᱟᱹ ᱨᱮᱫᱚ ᱢᱚᱬᱮ ᱢᱟᱦᱟ ᱠᱷᱚᱱ ᱩᱯᱟᱹᱥᱟ ᱛᱤᱨᱟᱹᱥᱟ ᱦᱚᱲ ᱠᱚ ᱛᱟᱦᱮᱱ ᱠᱟᱱᱟ, ᱱᱤᱭᱚᱢ ᱱᱤᱛᱤ ᱠᱚ ᱢᱟᱱᱟᱣᱮᱫ ᱠᱟᱱᱟ, ᱵᱚᱸᱜᱟ ᱵᱩᱨᱩ ᱦᱚᱸ ᱟᱹᱰᱤ ᱢᱟᱹᱱ ᱢᱟᱱᱚᱛ ᱟᱛᱮ ᱠᱚ ᱫᱮᱵᱟ ᱥᱮᱵᱟ ᱟᱠᱚ ᱠᱟᱱᱟ᱾ ᱥᱟᱱᱟᱢ ᱠᱟᱹᱢᱤ ᱦᱚᱨᱟ ᱜᱮ ᱵᱟᱝᱢᱟ ᱱᱤᱭᱟᱹ ᱠᱚᱨᱚᱢ ᱯᱩᱡᱟᱹ ᱨᱮᱫᱚ ᱱᱟᱭ ᱱᱟᱯᱟᱭ ᱛᱮᱠᱚ ᱠᱚᱨᱟᱣᱮᱫ ᱠᱟᱱᱟ᱾ ᱥᱟᱱᱟᱢ ᱞᱮᱠᱟᱱ ᱵᱚᱸᱜᱟ ᱵᱩᱨᱩ ᱠᱟᱹᱢᱤ ᱦᱚᱨᱟ ᱯᱟᱨᱚᱢ ᱠᱟᱛᱮ ᱜᱮ ᱠᱚᱨᱚᱢ ᱜᱚᱸᱥᱟᱭ ᱨᱟᱹᱥᱠᱟᱹ ᱥᱮ ᱠᱩᱥᱤ ᱦᱚᱪᱚᱭᱮ ᱞᱟᱹᱜᱤᱫ ᱛᱮ ᱮᱱᱮᱡ ᱥᱮᱨᱮᱧ ᱦᱚᱸᱠᱚ ᱠᱚᱨᱟᱣᱮᱫ ᱠᱟᱱᱟ᱾ ᱮᱱᱮᱡ ᱥᱮᱨᱮᱧ ᱟᱠᱷᱲᱟ ᱨᱮᱫᱚ ᱟᱹᱰᱤᱜᱟᱱ ᱢᱟᱱᱫᱟᱲᱤᱭᱟᱹ, ᱟᱹᱰᱤᱜᱟᱱ ᱜᱟᱭᱱᱟᱦᱟ, ᱨᱩᱥᱤᱠᱟ ᱥᱮᱴᱮᱨ ᱠᱚ ᱛᱟᱦᱮᱱ ᱠᱟᱱᱟ᱾ ᱠᱚᱨᱚᱢ ᱮᱱᱮᱡ ᱨᱮᱫᱚ ᱛᱩᱢᱫᱟᱜ, ᱴᱟᱢᱟᱠ, ᱨᱮᱜᱽᱲᱟ, ᱡᱷᱟᱭ, ᱠᱚᱨᱛᱟᱞ, ᱛᱤᱨᱭᱳ, ᱵᱟᱱᱟᱢ ᱮᱢᱟᱱ ᱛᱮᱭᱟᱜ ᱦᱚᱸᱠᱚ ᱵᱮᱵᱚᱦᱟᱨᱮᱫ ᱠᱟᱱᱟ᱾ देवश्री में करम पूजा कर ली और ये पूजा के हमने बछरे बछरे करते आले और हमने के आगे से पूर्व पुरुष आजा जैसे दिन करते आलाय। और एबेर आसाम में आसाम सरकार भी बंद देलक ये पूजा के विषय में, तो बहुत खुशी लागलक हमने ले। और ऐसा सरकार बंद देवे होले पूजा में सब जन माने मेल पीरती सब जन एकजुट होइके खेल धुमला बा पूजा करे के लिए भी हमने ले भालो होएला। কি কি নিয়ম কৰিছে পুৱাৰ পৰা? हाँ। কি কি নিয়ম কৰিছে পূজাৰ পুৱাৰ পৰা? हमने नदी से पानी आनली और करम में पानी देली और धुआन देली और आरती करली और विनती प्रार्थना करली। আৰু ইয়াত আপোনালোকৰ বহুত এই যে ঘটবিলাক আছে, ইমানবিলাক কিয়? ये घट में सब जन छोटे से बड़े मान सब जन छुआ पुता मिल के पानी आनली नदी से हमने। আৰু এতিয়া দেখা গৈছে বহুতে তিৰোতা এইবিলাকে ৰুটি লৈ আনিছে। ये तो हमने ऐसा ना, करम पूजा कर नाम से एक ठो रोटी घर से बना के आने ना। ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱠᱚᱨᱚᱢ ᱜᱚᱸᱥᱟᱭ ᱫᱚ ᱟᱹᱰᱤ ᱢᱟᱹᱱ ᱢᱟᱱᱚᱛᱟᱱ ᱜᱚᱸᱥᱟᱭ ᱠᱟᱱᱟᱭ ᱥᱮ ᱵᱚᱸᱜᱟ ᱠᱟᱱᱟᱭ᱾ ᱩᱱᱤ ᱡᱩᱫᱤ ᱠᱚ ᱠᱩᱥᱤ ᱦᱚᱪᱚ ᱞᱮᱠᱷᱟᱱ, ᱛᱟᱦᱚᱞᱮ ᱟᱛᱳ ᱨᱮ ᱡᱟᱦᱟᱱ ᱟᱱᱟᱴ ᱵᱟᱝ ᱦᱩᱭᱩᱜᱼᱟ, ᱡᱟᱦᱟᱱ ᱫᱩᱠ ᱠᱚᱥᱴᱚ ᱵᱟᱝ ᱦᱩᱭᱩᱜᱼᱟ᱾ ᱟᱛᱳ ᱨᱮᱱ ᱦᱚᱲ ᱡᱟᱦᱟᱸ ᱵᱟᱹᱫᱽ ᱵᱟᱹᱭᱦᱟᱹᱲ ᱨᱮ ᱟᱱᱟᱡ ᱠᱚ ᱪᱟᱥ ᱟᱠᱟᱫ, ᱥᱟᱱᱟᱢ ᱜᱮ ᱵᱟᱝᱢᱟ ᱱᱟᱭᱛᱮ ᱱᱟᱯᱟᱭ ᱛᱮ ᱦᱩᱭᱩᱜ ᱛᱟᱠᱚᱣᱟ᱾ ᱠᱩᱥᱤ ᱛᱮ ᱨᱟᱹᱥᱠᱟᱹ ᱛᱮ ᱚᱱᱟ ᱜᱷᱟᱨᱚᱸᱡᱽ ᱨᱮᱱ ᱥᱮ ᱚᱱᱟ ᱟᱛᱳ ᱨᱮᱱ ᱦᱚᱲ ᱫᱚ ᱫᱤᱱ ᱠᱚ ᱠᱷᱮᱢᱟᱣᱟ᱾ ᱚᱱᱟ ᱛᱮᱜᱮ ᱵᱟᱝᱢᱟ ᱠᱚᱨᱚᱢ ᱜᱚᱸᱥᱟᱭ ᱫᱚ ᱟᱹᱰᱤ ᱛᱮᱫ ᱢᱟᱹᱱ ᱢᱟᱱᱚᱛ ᱠᱟᱛᱮ ᱠᱚ ᱵᱚᱸᱜᱟ ᱵᱩᱨᱩ ᱟᱭᱟ᱾ आज हमने साल से हमने माने साले साल हमने करम पूजा के हमने करी ना और कहन। माने एखन मोटामोटी हमने के 10 बछर तर फुगला के करम पूजा करे के देवश्री में। तो हमने शांतिपुर से लिख के दादघरी तक, मोहनपुर देवश्री तक हमने चार पाँच ठो धुरा मिल को ना हमने ठिना करम पूजा करी ना और कहन। और हमनी कर करम पूजा करे ठो माने ऐसन है के नियम ठो जे कैसन हमनी साले साल हमनी खेती पाती करी ना, बा कोनो ठान कोनो काटा मारा हो जाला, लेंडा हो, घुघरा हो, भेड़वाई हो, बा जी कोनो जीव जंतुर बुस्तु जोतेक पहाड़, तो सेकर लगिन हमनी के एक ठो करम पूजा बछर में करी ना, उकर में हमनी के एक ठो माने पाप उद्धार होवेला उरका। तो इके हमनी साले भर करे ना, हमनी उराँव मन सब साले साल करी ना उरका। और ऐसने माने हमनी घर से माने प्रत्येक घर से माने ऐसने एक ठो दू ठो ऐसन रोटी मान के आइन कुना ऐसन माने दान नियर देवी ना। और उखे माने हमने एखन सब मिलजुल के हमने बढ़िया से खा पाउर का। तो हमने कर करम पूजा के नियम ठो यहे है के हमने नदी से जो आगे गिले, नदी से आए को ना पानी माने गाछ में चुआई ना, और गाछ कर फेड़ में उठो हमने कर माने करम गाछ कहनो के, ᱳ ᱠᱟᱨᱟᱢ ᱠᱮᱨ ᱩᱠᱨᱮ ᱢᱟᱱᱮ ᱯᱩᱡᱟ ᱦᱟᱢᱱᱤ ᱠᱮᱨ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱠᱚᱨᱚᱢ ᱜᱚᱸᱥᱟᱭ ᱡᱟᱦᱟᱸ ᱦᱤᱞᱳᱜ ᱠᱷᱚᱱ ᱢᱟᱹᱱ ᱢᱟᱱᱚᱛ ᱨᱮᱭᱟᱜ ᱠᱟᱹᱢᱤ ᱦᱚᱨᱟ ᱠᱚ ᱮᱛᱚᱦᱚᱵᱟ, ᱥᱮ ᱡᱟᱦᱟᱸ ᱦᱤᱞᱳᱜ ᱠᱷᱚᱱ ᱩᱯᱟᱹᱥᱟ ᱛᱤᱨᱟᱹᱥᱟ ᱦᱚᱲ ᱠᱚ ᱛᱟᱦᱮᱱᱟ, ᱮᱱ ᱦᱤᱞᱳᱜ ᱠᱷᱚᱱ ᱫᱚ ᱟᱛᱳ ᱨᱮᱱ ᱦᱚᱲ ᱮᱲᱮ ᱵᱟᱝ ᱠᱚ ᱨᱚᱲᱟ, ᱦᱚᱲ ᱥᱟᱛᱮᱡ ᱵᱟᱝ ᱠᱚ ᱱᱮᱭᱟᱣᱜᱼᱟ, ᱡᱟᱦᱟᱸᱭ ᱥᱟᱛᱮᱡ ᱵᱟᱝ ᱠᱚ ᱠᱷᱟᱹᱯᱟᱹᱨᱤᱜᱼᱟ᱾ ᱩᱱᱠᱩ ᱦᱚᱲ ᱡᱟᱛᱮ ᱥᱮᱨᱢᱟ ᱵᱷᱳᱨ ᱜᱮ ᱱᱟᱭᱛᱮ ᱱᱟᱯᱟᱭ ᱛᱮ ᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱟᱹᱰᱤ ᱛᱮᱫ ᱜᱮ ᱠᱚᱨᱚᱢ ᱜᱚᱸᱥᱟᱭ ᱴᱷᱮᱱ ᱠᱚ ᱟᱹᱨᱡᱤᱭᱟ, ᱜᱚᱰ ᱡᱚᱦᱟᱨᱟ ᱠᱚ᱾ ᱚᱱᱟ ᱛᱟᱞᱟ ᱛᱮᱜᱮ ᱠᱚᱨᱚᱢ ᱯᱩᱡᱟᱹ ᱨᱮᱭᱟᱜ ᱥᱟᱱᱟᱢ ᱞᱮᱠᱟᱱ ᱠᱟᱹᱢᱤ ᱦᱚᱨᱟ ᱫᱚᱠᱚ ᱯᱟᱨᱚᱢᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾